ᱥᱟᱱᱟᱢ ᱠᱚ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮ ᱛᱟᱵᱚᱱ? ᱟᱥᱟᱭᱮᱫ ᱞᱮ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱛᱟᱵᱚᱱᱟ ᱳᱯᱤ ᱢᱟᱴᱷ ᱠᱷᱚᱱ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱛᱮᱦᱮᱧ ᱟᱯᱮ ᱵᱟᱲᱟᱭ ᱜᱮᱭᱟ ᱛᱟᱵᱚᱱ ᱵᱟᱹᱵᱩᱣᱟᱜ ᱵᱟᱨᱛᱷᱰᱮ ᱠᱟᱱᱟ, ᱚᱱᱟ ᱵᱟᱠᱷᱨᱟ ᱨᱮᱱᱟᱜ ᱥᱚᱯᱤᱝ ᱞᱮ ᱦᱮᱡ ᱧᱚᱜ ᱟᱠᱟᱱᱟ, ᱢᱟᱱᱮ ᱱᱟᱥᱛᱟ ᱠᱚ ᱟᱨ ᱪᱮᱫ ᱠᱚ ᱱᱟᱜ ᱞᱮ ᱠᱤᱨᱤᱧᱮᱜᱼᱟ᱾ ᱠᱚᱱᱴᱤᱱᱤᱭᱩ ᱛᱟᱦᱮᱱᱟ᱾ ᱱᱚᱛᱮ ᱨᱮ ᱡᱳᱨᱥᱳᱨ ᱥᱚᱯᱤᱝ ᱪᱟᱹᱞᱩ ᱟᱠᱟᱱᱟ᱾ ᱛᱚ ᱵᱟᱹᱵᱩᱣᱟᱜ ᱡᱮ ᱫᱚ ᱛᱮᱦᱮᱧ ᱫᱚ ᱱᱟᱜ ᱠᱷᱟᱹᱞᱤ ᱢᱟᱨᱟᱝ ᱢᱟᱨᱟᱝ ᱟᱜ ᱜᱮ ᱵᱟᱪᱷᱟᱣᱮᱜᱼᱟ᱾ ᱯᱩᱭᱥᱟᱹ ᱠᱚ ᱯᱟᱞᱮ ᱰᱷᱮᱨ ᱫᱷᱟᱨᱟ ᱟᱹᱜᱩ ᱟᱠᱟᱫ ᱱᱟᱜ ᱛᱟᱵᱚᱱ᱾ ᱟᱨ ᱦᱟᱱᱛᱮ ᱨᱮ ᱵᱟᱨᱭᱟ, ᱩᱱᱠᱤᱱ ᱫᱚ ᱠᱷᱟᱹᱞᱤ ᱥᱟᱵ ᱨᱮ ᱵᱮᱥᱛᱚ ᱢᱮᱱᱟᱜ ᱠᱤᱱᱟ᱾ ᱟᱨ ᱱᱤᱛᱚᱜ ᱛᱟᱵᱚᱱ ᱱᱟᱜ ᱥᱮᱠᱮᱱᱰ ᱯᱷᱞᱳᱨ ᱨᱮ ᱫᱮᱡ ᱟᱠᱟᱱᱟ᱾ ᱟᱨ ᱥᱮᱠᱮᱱᱰ ᱯᱷᱞᱳᱨ ᱨᱮᱫᱚ ᱱᱟᱜ ᱱᱚᱜᱼᱚ ᱱᱚᱣᱟ ᱠᱚ ᱢᱮᱱᱟᱜᱼᱟ, ᱵᱟᱦᱟ ᱰᱤᱡᱟᱭᱤᱱ, ᱵᱟᱦᱟ ᱟᱭᱴᱮᱢ, ᱨᱳᱥᱮᱭ ᱟᱭᱴᱮᱢ, ᱵᱚᱞ ᱠᱚ, ᱠᱤᱪᱮᱱ ᱥᱟᱢᱟᱱ ᱠᱚ, ᱠᱨᱤᱠᱮᱴ ᱠᱚ, ᱡᱟᱦᱟᱸ ᱞᱮᱠᱟ ᱛᱟᱵᱚᱱ ᱛᱟᱡᱟ ᱧᱮᱞᱚᱜ ᱠᱟᱱᱟ ᱚᱱᱟ ᱵᱟᱦᱟ ᱠᱚ᱾ ᱱᱩᱠᱤᱱ ᱫᱚ ᱛᱟᱵᱚᱱ ᱯᱩᱨᱟᱹ ᱯᱷᱳᱴᱳ ᱨᱮ ᱵᱮᱥᱛᱚ᱾ ᱢᱳᱵᱟᱭᱤᱞ ᱠᱳᱣᱟᱞᱤᱴᱤ ᱵᱮᱥ ᱵᱟᱹᱱᱩᱜᱼᱟ᱾ ᱵᱷᱚᱲᱟ ᱤᱧᱟᱹᱜ ᱛᱮ ᱤᱫᱤ ᱢᱮ᱾ ᱵᱮᱥ ᱵᱟᱹᱱᱩᱜᱼᱟ᱾ ᱥᱮᱞᱯᱷᱤ ᱫᱚ ᱵᱟᱭ ᱥᱮᱞᱯᱷᱤ᱾ ᱱᱟᱜ ᱢᱚᱱᱮ ᱢᱚᱱᱮ ᱛᱮᱞᱮ ᱵᱟᱪᱷᱚᱱᱮᱜᱼᱟ᱾ ᱟᱫᱚ ᱫᱟᱹᱲᱮᱜᱼᱟᱭ ᱥᱮ ᱵᱟᱝᱟ ᱨᱚᱭᱟᱞ ᱮᱱᱯᱷᱤᱞᱰ᱾ ᱢᱮᱫ ᱛᱮ ᱫᱷᱟᱨᱟ ᱟᱹᱜᱩᱭ ᱢᱮᱥᱮ᱾ ᱚᱱᱟ ᱦᱟᱱᱛᱮ ᱧᱮᱞᱚᱜ ᱠᱟᱱᱟ᱾ ᱯᱷᱳᱴᱳ ᱥᱩᱴ ᱦᱩᱭᱩᱜᱼᱟ ᱵᱟᱹᱵᱩᱣᱟᱜ ᱨᱚᱭᱟᱞ ᱮᱱᱯᱷᱤᱞᱰ ᱜᱟᱹᱰᱤ ᱨᱮ᱾ ᱦᱟᱱᱛᱮ ᱤᱫᱤ ᱵᱤᱱ᱾ ᱟᱨ ᱱᱤᱛᱚᱝ ᱫᱚ ᱠᱮᱠ ᱞᱮ ᱦᱟᱛᱟᱣ ᱧᱚᱜᱮᱜᱼᱟ ᱵᱟᱹᱵᱩ ᱞᱟᱹᱜᱤᱫ, ᱟᱨ ᱴᱚᱯᱤ ᱠᱚ, ᱵᱟᱨᱛᱷᱰᱮ ᱴᱚᱯᱤ ᱠᱚ, ᱵᱟᱨᱛᱷᱰᱮ ᱠᱮᱠ ᱠᱚ᱾ ᱟᱨ ᱥᱚᱝᱜᱚᱢ ᱵᱮᱠᱟᱨᱤ ᱞᱮ ᱦᱮᱡ ᱟᱠᱟᱱᱟ᱾ ᱟᱞᱮ ᱫᱚ ᱯᱨᱟᱭ ᱱᱚᱰᱮ ᱠᱷᱚᱱ ᱜᱮᱞᱮ ᱤᱫᱤᱭᱟ, ᱨᱟᱭᱨᱚᱝᱯᱩᱨ ᱥᱚᱝᱜᱚᱢ ᱵᱮᱠᱟᱨᱤ᱾ ᱟᱨ ᱱᱚᱰᱮ ᱵᱮᱥ ᱫᱷᱟᱨᱟ ᱨᱮᱴ ᱞᱟᱜᱟᱣᱟ ᱥᱮ, ᱚᱱᱟᱛᱮ᱾ ᱰᱳᱨᱮᱢᱚᱱ᱾ ᱟᱨ ᱛᱚᱵᱮ ᱥᱤᱞᱮᱠᱥᱚᱱ ᱟᱠᱟᱫ ᱟᱹᱞᱤᱧ ᱱᱟᱦᱟᱜ ᱠᱮᱠ ᱫᱚ᱾ ᱵᱟᱹᱵᱩ ᱱᱩᱭ ᱩᱫᱩᱜ ᱠᱮᱫᱮᱭᱟ, ᱚᱱᱟ ᱠᱷᱟᱹᱛᱤᱨ ᱱᱩᱭ ᱜᱮ ᱟᱡ ᱡᱟᱦᱟᱸᱭ ᱠᱩᱥᱤᱭᱟᱜ ᱠᱟᱱᱟ ᱚᱱᱟ ᱜᱮ ᱱᱟᱦᱟᱜ ᱠᱤᱨᱤᱧ ᱦᱩᱭᱩᱜ ᱠᱟᱱᱟ᱾ ᱛᱮᱦᱮᱧ ᱫᱤᱱ ᱜᱮ ᱚᱯᱷᱟᱨ ᱢᱮᱱᱟᱜᱼᱟ᱾ ᱟᱨ ᱪᱮᱫ ᱵᱟ? ᱵᱮᱞᱩᱱ? ᱟᱨ ᱵᱮᱞᱩᱱ᱾ ᱟᱨ ᱴᱚᱯᱤ ᱦᱩᱭᱱᱟ᱾ ᱟᱨ ᱴᱚᱯᱤ᱾ ᱟᱨ ᱠᱷᱮᱛᱮᱫ ᱫᱚ ᱠᱷᱮᱛᱮᱫ ᱵᱷᱤᱱᱴᱤ? ᱵᱩᱰᱤᱭᱟᱹ? ᱵᱩᱰᱤᱭᱟᱹ ᱵᱩᱫᱤᱭᱟᱹ, ᱦᱮᱸ? ᱤᱧ ᱫᱚ ᱤᱭᱟᱹ ᱠᱤᱱ ᱵᱟᱪᱷᱟᱣᱮᱫᱼᱟ, ᱴᱩᱯᱤ᱾ ᱡᱟᱦᱟᱸ ᱜᱮ᱾ ᱠᱮᱠ ᱨᱮᱱᱟᱜ ᱧᱩᱛᱩᱢᱮ ᱚᱞ ᱠᱮᱜᱼᱟᱭ ᱛᱟᱵᱚ ᱠᱮᱠ ᱵᱟᱞᱟ᱾ ᱱᱚᱜᱼᱚᱭ ᱪᱚᱱᱫᱨᱚ ᱢᱳᱦᱚᱱ ᱵᱟᱵᱟᱣᱟᱜ ᱧᱩᱛᱩᱢ ᱟᱨ ᱵᱟᱹᱵᱩᱣᱟᱜ ᱧᱩᱛᱩᱢ ᱦᱚᱸ ᱮᱠ ᱦᱮ᱾ ᱟᱨ ᱱᱚᱜᱼᱚᱭ ᱛᱟᱨᱟ ᱵᱮᱞᱩᱱ, ᱱᱚᱜᱼᱚᱭ ᱛᱟᱨᱟ ᱜᱤᱞᱟᱹᱥ ᱠᱚ, ᱴᱩᱯᱤ ᱠᱚ, ᱟᱨ ᱱᱚᱜᱼᱚᱭ ᱪᱷᱩᱨᱤ, ᱪᱟᱹᱠᱩ, ᱵᱷᱩᱡᱟᱹᱞᱤ ᱠᱚᱞᱮ ᱤᱫᱤ ᱛᱚᱨᱟᱭᱟ᱾ ᱠᱚᱭᱚᱜ ᱢᱮ ᱵᱟ, ᱠᱚᱭᱚᱜ ᱢᱮ ᱵᱟ, ᱠᱚᱭᱚᱜ ᱢᱮ ᱵᱟ, ᱠᱚᱭᱚᱜ ᱢᱮ᱾ Happy birthday to you. Happy birthday to you. Happy birthday to 3 साल कंप्लीट। ᱚᱱᱟ ᱤᱬᱤᱡ ᱠᱟᱜ ᱢᱮ᱾ ᱞᱟᱜᱟᱣ ᱨᱩᱣᱟᱹᱲᱚᱜ ᱠᱟᱱᱟ ᱚᱱᱟ ᱦᱚᱭ ᱛᱮᱜᱮ᱾ ᱦᱩᱭᱱᱟ ᱛᱚ? ᱢᱟ ᱠᱟᱹᱡ, ᱢᱟ ᱠᱟᱹᱡ᱾ ᱢᱟ ᱠᱮᱠ, ᱢᱟ᱾ ᱥᱟᱵ ᱢᱮ, ᱢᱟ᱾ ᱠᱮᱠ ᱥᱟᱵ ᱢᱮ᱾ ᱠᱮᱠ ᱥᱟᱵ ᱢᱮ, ᱠᱮᱠ, ᱠᱮᱠ᱾ ᱱᱚᱣᱟ ᱵᱟ, ᱱᱚᱣᱟ ᱥᱟᱵ ᱢᱮ᱾ ᱢᱟ ᱠᱟᱹᱡ, ᱢᱟ, ᱢᱟ, ᱢᱟ᱾ ᱢᱟ ᱠᱟᱹᱡ ᱥᱟᱵ ᱢᱮ᱾ ᱦᱮᱞᱟ᱾ ᱟᱨ ᱱᱩᱭ ᱥᱟᱨ ᱫᱚ ᱵᱟᱢ ᱮᱢᱟ ᱫᱮ ᱫᱚ᱾ ᱵᱟᱨᱭᱟ ᱛᱤ ᱛᱮ ᱚᱛ ᱨᱮ ᱚᱛ ᱨᱮ ᱫᱚᱦᱚᱭ ᱢᱮ ᱚᱱᱟ ᱫᱚ᱾ ᱦᱳᱭ᱾ ᱢᱮᱫ ᱨᱮ ᱢᱮᱨᱮ ᱠᱟᱱ ᱫᱚ ᱟᱢ ᱦᱚᱸ᱾ ᱢᱟ ᱵᱟ᱾ ᱜᱤᱯᱷᱴ ᱫᱤᱭᱚ, ᱢᱮᱛᱟᱭ ᱢᱮ᱾ ᱦᱟᱯᱮ, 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 ᱟᱞᱮ ᱟᱹᱣᱨᱤ ᱞᱮ ᱞᱩᱲᱩ ᱢᱟ, ᱢᱟ, ᱞᱚᱜᱚᱱ᱾ ᱟᱹᱣᱨᱤ ᱞᱮ ᱞᱚᱜᱚᱱᱚᱜ ᱠᱟᱱ ᱫᱚ᱾ ᱟᱭᱳᱣᱟᱜ ᱜᱤᱯᱷᱴ᱾ ᱦᱟᱱᱛᱮ, ᱦᱟᱱᱛᱮ, ᱥᱟᱢᱟᱝ ᱢᱮ, ᱦᱚᱸ᱾ ᱞᱩᱛᱩᱨ ᱫᱚ ᱚᱪᱚᱜ ᱵᱤᱱ᱾ ᱛᱟᱦᱮᱱᱚᱜ, ᱛᱟᱦᱮᱱᱚᱜ, ᱛᱟᱦᱮᱱᱚᱜ᱾ ᱛᱟᱦᱮᱱᱚᱜ ᱵᱟ? ᱛᱟᱦᱮᱱᱚᱜ ᱚᱱᱟ ᱛᱮ᱾ ᱪᱮᱭᱟᱨ ᱠᱚ ᱚᱱᱛᱮ ᱵᱟᱯᱮ ᱵᱤᱞ ᱞᱟᱜᱼᱟ? ᱠᱚᱭᱚᱜ ᱤᱫᱤᱭᱟ ᱪᱮᱫ ᱞᱮᱠᱟ? ᱚᱸᱰᱮ ᱫᱚᱦᱚᱭ ᱢᱮ᱾ ᱦᱮᱸ᱾ ᱱᱚᱰᱮ ᱫᱚᱦᱚ ᱢᱮ᱾ ᱱᱚᱣᱟ ᱚᱱᱟ ᱫᱚᱦᱚ ᱞᱮ ᱢᱮ᱾ ᱚᱱᱟ ᱫᱚᱦᱚ ᱢᱮ, ᱫᱚᱦᱚ, ᱫᱚᱦᱚ᱾ ᱪᱷᱩᱨᱤ ᱫᱚ ᱫᱚᱦᱚ ᱢᱮ᱾ ᱪᱷᱩᱨᱤ ᱫᱚ᱾ ᱵᱟᱹᱴᱤ ᱫᱮ᱾ ᱫᱮ, ᱚᱱᱟ ᱫᱚ ᱫᱚᱦᱚ ᱠᱟᱜ ᱢᱮ᱾ ᱫᱚᱦᱚ ᱠᱟᱜ ᱢᱮ᱾ ᱫᱟᱫᱟ ᱮᱢᱟᱢ ᱠᱟᱱᱟ, ᱥᱟᱵ᱾ ᱥᱟᱵ᱾ ᱦᱤᱲᱤᱧ ᱠᱮᱫ᱾ ᱢᱟ, ᱱᱚᱛᱮ᱾ ᱫᱮ, ᱤᱧ ᱯᱚᱨᱮ᱾ ᱩᱱᱤ ᱟᱹᱰᱤ ᱵᱮᱥᱛᱮ ᱞᱩᱜᱩ ᱞᱩᱜᱩ ᱵᱟᱲᱟᱭᱟ᱾ ᱢᱟ, ᱦᱟᱱᱛᱮ ᱠᱚᱭᱚᱜ ᱢᱮ, ᱦᱟᱱᱛᱮ ᱯᱷᱳᱴᱳ, ᱯᱷᱳᱴᱳ᱾ ᱧᱩᱛᱩᱜ ᱠᱟᱱᱟ ᱥᱮ, ᱚᱱᱛᱮ ᱥᱟᱦᱟ ᱧᱚᱜ ᱢᱮ᱾ ᱯᱟᱥᱮᱡ ᱛᱤᱧ ᱟᱹᱪᱩᱨᱟ᱾ ᱛᱤᱱᱟᱹᱜ ᱵᱟᱝ ᱵᱟᱝ ᱦᱳᱭ᱾ ᱚᱱᱠᱟ ᱫᱚ ᱵᱟᱝ ᱠᱟᱱᱟ᱾ ᱟᱹᱪᱩᱨ ᱧᱚᱜ ᱠᱟᱛᱮ ᱚᱛ ᱨᱮ ᱫᱚᱦᱚ ᱠᱟᱛᱮ ᱚᱱᱟ ᱤᱭᱟᱹ ᱮᱨ ᱡᱚᱦᱚᱜ ᱞᱩ ᱞᱩ ᱢᱮ᱾ ᱚᱱᱠᱟ ᱮᱴᱟᱜ ᱥᱮᱫ ᱛᱮ᱾ ᱦᱚᱸ, ᱢᱟ, ᱚᱱᱠᱟ ᱛᱮᱦᱚᱸ ᱜᱟᱱᱚᱜ ᱜᱮᱫᱚ᱾ ᱜᱟᱱ ᱟᱠᱟᱱ ᱜᱮᱭᱟ, ᱜᱟᱱ ᱟᱠᱟᱱ ᱜᱮᱭᱟ᱾ ᱡᱚᱦᱟᱨ ᱢᱮ, ᱵᱟ, ᱡᱚᱦᱟᱨ, ᱡᱚᱦᱟᱨ ᱢᱮ᱾ ᱴᱷᱤᱠ ᱟᱠᱟᱫ ᱯᱮᱭᱟ ᱠᱚ ᱪᱮ? ᱡᱚᱦᱟᱨ ᱢᱮ᱾ ᱡᱚᱦᱟᱨ ᱢᱮ᱾ ᱟᱨ ᱯᱷᱟᱭᱱᱟᱞ ᱛᱟᱵᱚᱱ ᱠᱮᱠ ᱜᱮᱫ ᱦᱩᱭᱮᱱᱟ᱾ ᱟᱨ ᱠᱮᱠ ᱜᱮᱫ ᱦᱩᱭ ᱠᱟᱛᱮ, ᱦᱳᱭ, ᱠᱮᱠ ᱢᱟ ᱚᱱᱮ ᱚᱱᱠᱟ ᱠᱟᱹᱵᱩ ᱟᱛᱮᱫ ᱞᱮ ᱜᱮᱫ ᱠᱮᱫ ᱛᱟᱵᱚᱱ᱾ ᱟᱨ ᱱᱚᱛᱮ ᱨᱮᱠᱚ ᱪᱷᱩᱴᱟᱹᱣ ᱠᱟᱱᱟ, ᱱᱟᱥᱛᱟ ᱠᱚ ᱱᱟᱜ ᱠᱚ ᱮᱢ ᱧᱚᱜ ᱟᱠᱚ ᱠᱟᱱᱟ, ᱦᱮᱸ ᱪᱮ ᱜᱚ? ᱡᱮ ᱮᱢᱟ ᱠᱚ ᱠᱟᱱᱟ ᱵᱚ, ᱮᱢ ᱧᱚᱜ ᱟᱠᱚ ᱠᱟᱱᱟᱞᱮ ᱛᱟᱵᱚᱱ, ᱛᱟᱨᱯᱚᱨᱮ ᱱᱟᱜ ᱮᱴᱟᱜᱟᱜ ᱵᱮᱵᱚᱥᱛᱷᱟ ᱠᱚᱫᱚ᱾ ᱟᱨ ᱱᱚᱛᱮ ᱨᱮ ᱢᱤᱫᱴᱟᱝ ᱥᱮᱭᱟᱱᱤᱡ ᱮ ᱜᱤᱛᱤᱡ ᱟᱠᱟᱱᱟ ᱛᱟᱵᱚᱱ, ᱧᱮᱞ ᱢᱮ᱾ ᱦᱟᱱᱮ ᱯᱚᱞᱚᱝ ᱠᱚᱨᱮ ᱥᱮᱭᱟᱱᱤᱡ᱾ ᱛᱮᱦᱮᱧ ᱫᱚ ᱱᱟᱜ ᱛᱟᱵᱚ ᱫᱚᱥᱟᱨ ᱫᱤᱱ ᱠᱟᱱᱟ ᱟᱨ ᱦᱚᱞᱟ ᱫᱚ ᱦᱟᱹᱛᱤ ᱞᱟᱜᱟ ᱛᱮᱜᱮ ᱞᱟᱸᱜᱟᱭᱮᱱᱟᱞᱮ, ᱡᱟᱹᱯᱤᱫ ᱠᱮᱜᱼᱟ ᱞᱮ ᱟᱨ ᱵᱷᱤᱰᱤᱭᱳ ᱠᱚ ᱵᱟᱞᱮ ᱵᱮᱱᱟᱣ ᱵᱟᱲᱟ ᱞᱮᱜᱼᱟ᱾ ᱟᱨ ᱚᱱᱮ ᱚᱱᱠᱟ ᱢᱟᱱᱟᱣ ᱦᱩᱭᱱᱟ ᱵᱟᱹᱵᱩᱣᱟᱜ ᱡᱟᱱᱟᱢ ᱢᱟᱦᱟ ᱠᱚ᱾ ᱟᱨ ᱥᱟᱨᱮᱡ ᱟᱠᱟᱱ ᱜᱮᱭᱟ ᱞᱮᱴᱚ ᱠᱚ, ᱟᱹᱣᱨᱤ ᱱᱟᱦᱟᱜ ᱵᱚ ᱡᱚᱢᱟ᱾ ᱵᱟᱪᱪᱟ ᱛᱟᱞᱟᱝ, ᱪᱮ ᱡᱚᱢ ᱠᱮᱜᱼᱟᱢ? ᱵᱟᱹᱧ ᱡᱚᱢ ᱟᱠᱟᱫᱟ᱾ ᱦᱳᱭ, ᱡᱚᱜ ᱵᱟᱲᱟ ᱠᱚ ᱟᱹᱣᱨᱤ ᱞᱮ ᱪᱟᱵᱟᱭᱟ᱾ ᱤᱧ ᱫᱚ ᱛᱟᱵᱚ ᱵᱟᱦᱟ ᱜᱟᱞᱟᱝ ᱨᱮᱜᱮᱧ ᱛᱟᱦᱮᱸ ᱠᱟᱱᱟ᱾ ᱛᱚ ᱡᱚᱛᱚ ᱵᱚᱥ ᱞᱟᱹᱜᱤᱫ ᱠᱚᱢᱯᱞᱤᱴ ᱜᱟᱞᱟᱝ ᱦᱩᱭᱱᱟ᱾ ᱟᱨ ᱡᱟᱦᱟᱸ ᱦᱟᱹᱛᱤ ᱵᱚᱞᱚ ᱞᱮᱱᱟᱭ ᱛᱟᱵᱚ ᱯᱟᱲ ᱛᱮ, ᱟᱨ ᱪᱮᱫ ᱠᱚ ᱱᱟᱦᱟᱜ ᱮ ᱡᱚᱢ ᱟᱠᱟᱫᱼᱟ, ᱚᱱᱟ ᱧᱮᱧᱮᱞ ᱠᱚ ᱦᱮᱡ ᱟᱠᱟᱱᱟ ᱯᱷᱚᱨᱮᱥᱴ ᱰᱤᱯᱟᱨᱴᱢᱮᱱᱴ᱾ ᱪᱟᱞᱟᱣ ᱞᱮᱱ ᱜᱮᱵᱚ ᱟᱵᱚ ᱦᱚᱸ ᱯᱟᱲ ᱥᱮᱫ᱾ ᱟᱨ ᱪᱮᱫ ᱠᱚᱠᱚ ᱢᱮᱱᱮᱫᱼᱟ, ᱮᱴᱮᱫ ᱞᱟᱹᱜᱤᱫ ᱯᱩᱭᱥᱟᱹ ᱨᱮᱦᱚᱸ ᱞᱮ ᱠᱚᱭ ᱧᱚᱜ ᱠᱚᱣᱟ᱾ ᱫᱤᱱ ᱜᱮ ᱛᱟᱵᱚ ᱡᱷᱟᱹᱱᱴᱤ ᱜᱮ ᱨᱟᱹᱯᱩᱫ ᱠᱮᱜᱼᱟᱭ᱾ ᱪᱚᱞᱚ, ᱱᱟᱣᱟ ᱫᱷᱟᱨᱟᱭᱤᱡ ᱢᱮᱰᱟᱢ ᱛᱟᱵᱚ ᱦᱮᱡ ᱟᱠᱟᱱᱟ, ᱯᱟᱪᱮᱫ ᱮ ᱵᱩᱡᱷᱟᱹᱣ ᱧᱚᱜᱚᱜ ᱠᱷᱟᱡ᱾ ᱯᱩᱨᱟᱹ ᱠᱮᱢᱨᱟ ᱥᱴᱤᱠ ᱪᱮ ᱠᱮᱢᱨᱟ ᱥᱴᱟᱱᱰ ᱠᱚ ᱤᱫᱤᱭᱟᱛᱮᱫ ᱮ ᱥᱮᱱᱚᱜ ᱠᱟᱱᱟ᱾ ᱱᱚᱣᱟ ᱜᱟᱹᱰᱤ ᱠᱚᱛᱮ ᱠᱚ ᱦᱮᱡ ᱟᱠᱟᱱᱟ ᱛᱟᱵᱚ᱾ ᱫᱮᱞᱟ, ᱦᱳᱭ ᱫᱮᱞᱟ᱾ ᱦᱳᱭ, ᱩᱱᱠᱩ ᱱᱟᱦᱟᱜ ᱥᱩᱨ ᱠᱷᱚᱱ ᱫᱚ ᱵᱟᱠᱚ ᱫᱮᱠᱷᱟᱣ ᱦᱚᱪᱚᱜᱼᱟ, ᱵᱟᱠᱷᱟᱱ ᱱᱚᱛᱮ ᱠᱷᱚᱱ ᱜᱮ ᱧᱮᱞ ᱠᱚᱯᱮ᱾ ᱯᱩᱨᱟᱹ ᱤᱭᱟᱹᱭᱮᱫᱼᱟ ᱠᱚ, ᱪᱮᱠᱤᱝ ᱮᱫᱼᱟ ᱠᱚ, ᱚᱠᱟ ᱠᱚᱨᱮ ᱪᱮᱫ ᱠᱚ ᱡᱚᱢ ᱟᱠᱟᱫᱼᱟ, ᱚᱠᱟ ᱠᱚᱨᱮ ᱨᱟᱹᱯᱩᱫ ᱟᱠᱟᱫᱼᱟ, ᱚᱠᱟ ᱠᱚᱨᱮ ᱪᱮᱫ ᱠᱚ ᱪᱤᱠᱟᱹ ᱟᱠᱟᱫᱼᱟ᱾ ᱠᱟᱱᱟᱭ, ᱟᱨ ᱱᱚᱰᱮ ᱫᱚ ᱵᱚᱞᱚᱭᱮᱱᱟᱭ᱾ ᱵᱟᱵᱟ ᱠᱚ ᱯᱷᱳᱴᱳ ᱧᱚᱜᱮ ᱠᱟᱱᱟ ᱢᱮᱰᱟᱢ᱾ ᱟᱨ ᱵᱟᱵᱟ ᱫᱚ ᱮᱴᱮᱫ ᱨᱮᱜᱮ ᱫᱤᱱ ᱜᱮ ᱛᱟᱦᱮᱱ ᱠᱟᱱᱟ, ᱫᱤᱱ ᱜᱮ ᱛᱟᱭ ᱠᱚ ᱨᱟᱹᱯᱩᱫᱮᱜᱼᱟ᱾ ᱠᱮᱜᱼᱟ ᱠᱤᱱ, ᱯᱷᱳᱴᱳ ᱤᱫᱤ ᱠᱮᱜᱼᱟ ᱠᱤᱱ ᱛᱟᱵᱚ᱾ ᱟᱫᱚ ᱢᱮᱱᱮᱫ ᱠᱤᱱ ᱱᱟᱦᱟᱜ ᱧᱟᱢᱟᱯᱮ ᱱᱟᱦᱟᱜ ᱠᱤᱪᱷᱩ ᱫᱚ ᱯᱩᱭᱥᱟᱹ ᱱᱟᱦᱟᱜ᱾ ᱟᱫᱚ ᱪᱮᱫ ᱠᱚ ᱱᱟᱦᱟᱜ ᱠᱤᱱ ᱪᱤᱠᱟᱹᱭᱮᱫᱼᱟ᱾ ᱢᱤᱫᱴᱟᱝ ᱱᱟᱣᱟ ᱜᱮ ᱢᱮᱰᱟᱢ ᱮ ᱦᱮᱡ ᱟᱠᱟᱱᱟ, ᱛᱚ ᱱᱩᱭ ᱜᱮ ᱱᱟᱦᱟᱜ ᱡᱩᱫᱤ ᱠᱚᱨᱟᱣ ᱫᱟᱲᱮᱭᱟᱜ ᱠᱷᱟᱱᱮ᱾ ᱢᱟᱲᱟᱝ ᱠᱚ ᱢᱟ ᱵᱟᱠᱚ ᱮᱢ ᱫᱟᱲᱮᱭᱟᱜ ᱞᱮᱭᱟ, ᱪᱮ ᱟᱞᱮ ᱦᱚᱸ ᱵᱟᱞᱮ ᱮᱯᱞᱟᱭ ᱞᱮᱜᱼᱟ᱾ ᱮᱠᱪᱩᱭᱮᱞᱤ ᱨᱮ ᱚᱱᱟ ᱡᱟᱭᱜᱟ ᱟᱞᱮᱭᱟᱜ ᱵᱟᱝ ᱠᱟᱱᱟ, ᱡᱟᱦᱟᱸ ᱞᱮ ᱪᱟᱥᱮᱜᱼᱟ ᱚᱱᱟ ᱫᱚ ᱴᱷᱤᱠᱟᱹ ᱛᱮᱞᱮ ᱪᱟᱥᱮᱜᱼᱟ᱾ ᱚᱱᱟᱛᱮ ᱱᱟᱦᱟᱜ ᱠᱟᱜᱚᱡᱽ ᱯᱚᱛᱨᱚ ᱠᱚ ᱦᱟᱹᱱᱠᱩᱣᱟᱜ ᱜᱮ ᱤᱭᱟᱹᱜ ᱠᱟᱱᱟ ᱥᱮ, ᱛᱚ ᱟᱠᱚᱣᱟᱜ ᱮᱠᱟᱣᱩᱱᱴ ᱨᱮᱜᱮ ᱦᱤᱡᱩᱜᱼᱟ᱾ ᱛᱚ ᱚᱱᱮ ᱚᱱᱠᱟ ᱱᱟᱦᱟᱜ ᱞᱮ ᱠᱟᱛᱷᱟ ᱵᱟᱲᱟᱭᱮᱱᱟ᱾ ᱱᱚᱜᱼᱚᱭ ᱱᱚᱝᱠᱟ ᱛᱟᱦᱮᱸ ᱠᱟᱱᱟ ᱛᱟᱵᱚ ᱛᱮᱦᱮᱧᱟᱜ ᱵᱞᱚᱜ᱾ ᱪᱮᱫ ᱞᱮᱠᱟ ᱵᱩᱡᱷᱟᱹᱣ ᱠᱮᱜᱼᱟ ᱯᱮ ᱱᱟᱦᱟᱜ, ᱱᱤᱦᱟᱹᱛ ᱠᱚᱢᱮᱱᱴ ᱠᱟᱛᱮᱱ ᱞᱟᱹᱭᱟᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱥᱟᱱᱟᱢ ᱠᱚ ᱟᱞᱮ ᱯᱟᱦᱴᱟ ᱥᱮᱫ ᱠᱷᱚᱱ ᱡᱚᱦᱟᱨ ᱜᱮ᱾ ᱨᱚᱡᱚ ᱠᱚ ᱥᱮᱴᱮᱨᱚᱜ ᱠᱟᱱᱟ, ᱠᱟᱹᱢᱤ ᱠᱚ ᱦᱟᱞ ᱦᱟᱞᱚᱜ ᱠᱟᱱᱟ ᱛᱟᱵᱚ, ᱤᱱᱟᱹᱜ ᱜᱮ ᱛᱮᱦᱮᱧᱟᱜ ᱵᱷᱤᱰᱤᱭᱳ ᱫᱚ ᱢᱩᱪᱟᱹᱫ ᱠᱟᱜᱼᱟ ᱵᱚ᱾